ᱟᱵᱚᱣᱟᱜ ᱞᱮᱜᱟᱪᱟᱨ ᱟᱹᱨᱤᱪᱟᱹᱞᱤ ᱢᱮᱱᱟᱜ ᱛᱟᱵᱚᱱ, ᱱᱤᱛ ᱦᱚᱸ ᱡᱤᱣᱮᱫ ᱜᱮᱛᱟ ᱵᱚᱱᱟ᱾ ᱟᱹᱰᱤ ᱟᱭᱢᱟ ᱦᱚᱲ ᱠᱚ ᱨᱚᱲᱟ ᱡᱮ ᱟᱵᱚ ᱦᱚᱲ ᱦᱚᱯᱚᱱ ᱵᱚᱱ ᱤᱥᱟᱹᱭ ᱞᱮᱱᱠᱷᱟᱱ ᱟᱵᱚᱣᱟᱜ ᱞᱮᱜᱟᱪᱟᱨ ᱟᱹᱨᱤᱪᱟᱹᱞᱤ ᱫᱚᱵᱚᱱ ᱦᱤᱲᱤᱧᱮᱫ ᱠᱟᱱᱟ ᱢᱮᱱᱛᱮ᱾ ᱢᱮᱱᱠᱷᱟᱱ ᱛᱮᱦᱮᱧ ᱯᱩᱥᱴᱟᱹ ᱯᱩᱥᱴᱤ ᱱᱚᱰᱮ ᱥᱚᱫᱚᱨ ᱜᱮᱭᱟ᱾ ᱛᱮᱦᱮᱧ ᱟᱵᱚᱣᱟᱜ ᱱᱚᱣᱟ ᱯᱟᱥᱠᱟ ᱯᱚᱨᱚᱵᱽ ᱥᱮᱞᱮᱫ ᱛᱮᱜᱮ ᱟᱵᱚ ᱦᱚᱸᱵᱚᱱ ᱵᱟᱦᱟ ᱯᱚᱨᱚᱵᱚᱜ ᱠᱟᱱᱟ ᱟᱨ ᱱᱚᱣᱟ ᱫᱚ ᱟᱵᱚᱣᱟᱜ ᱞᱮᱜᱟᱪᱟᱨ ᱟᱹᱨᱤᱪᱟᱹᱞᱤ ᱨᱮᱭᱟᱜ ᱢᱤᱫᱴᱮᱱ ᱵᱮᱵᱚᱥᱛᱷᱟ ᱠᱟᱱᱟ᱾ ᱛᱮᱦᱮᱧ ᱧᱮᱞ ᱞᱮᱫᱟ ᱵᱚᱱ ᱥᱳᱥᱟᱞ ᱢᱤᱰᱤᱭᱟ ᱡᱩᱜᱮᱫᱤ, ᱵᱟᱛᱚᱨᱤ ᱡᱩᱜᱮᱫᱤ ᱟᱭᱢᱟ ᱞᱮᱠᱟᱱ ᱢᱤᱫᱴᱮᱡ ᱠᱟᱛᱷᱟ ᱠᱚᱵᱚᱱ ᱧᱮᱞ ᱠᱮᱫᱟ᱾ ᱚᱱᱟ ᱫᱚ ᱪᱟᱞᱟᱣᱮᱱ ᱫᱤᱱ ᱨᱮ ᱱᱩᱠᱩ ᱤᱥᱟᱹᱭ ᱵᱚᱭᱦᱟ ᱠᱚ ᱚᱠᱟᱴᱟᱜ ᱫᱚ ᱤᱥᱴᱟᱨ ᱥᱟᱱᱰᱮ ᱠᱚ ᱢᱟᱱᱟᱣ ᱠᱮᱫᱟ, ᱱᱚᱣᱟ ᱥᱮᱞᱮᱫ ᱛᱮᱜᱮ ᱵᱚᱱ ᱧᱮᱞ ᱠᱮᱫᱟ ᱥᱟᱨᱡᱚᱢ ᱵᱟᱦᱟ ᱛᱮ ᱵᱟᱦᱟ ᱠᱟᱛᱮᱫ ᱵᱟᱦᱟ ᱯᱚᱨᱚᱵᱽ ᱠᱚ ᱢᱟᱱᱟᱣ ᱠᱮᱫᱟ᱾ ᱟᱫᱚ ᱱᱚᱣᱟ ᱜᱮ ᱟᱞᱮ ᱫᱩᱠ ᱞᱮ ᱟᱹᱭᱠᱟᱹᱣᱮᱫ ᱠᱟᱱᱟ ᱟᱨ ᱵᱷᱟᱵᱽᱱᱟ ᱞᱮ ᱟᱹᱭᱠᱟᱹᱣᱮᱫ ᱠᱟᱱᱟ᱾ ᱛᱮᱦᱮᱧ ᱤᱥᱟᱹᱭ ᱫᱷᱚᱨᱢᱚ ᱨᱮᱱ ᱦᱚᱲ ᱫᱚ ᱤᱥᱴᱟᱨ ᱥᱟᱱᱰᱮ ᱠᱚ ᱢᱟᱱᱟᱣᱮᱫ ᱠᱟᱱᱟ᱾ ᱱᱚᱣᱟ ᱨᱮ ᱨᱚᱲ ᱨᱮᱱᱟᱜ ᱠᱟᱛᱷᱟ ᱫᱚ ᱪᱮᱫ ᱦᱚᱸ ᱵᱟᱹᱱᱩᱜ ᱛᱟᱞᱮᱭᱟ᱾ ᱢᱚᱡᱽ ᱜᱮᱠᱚ ᱟᱠᱚᱣᱟᱜ ᱞᱮᱠᱟᱛᱮ ᱯᱚᱨᱚᱵᱽ ᱠᱚ ᱢᱟᱱᱟᱣ ᱠᱮᱫᱟ, ᱥᱟᱨᱦᱟᱣ ᱠᱚᱣᱟ ᱵᱚᱱ᱾ ᱥᱮᱞᱮᱫ ᱛᱮ ᱵᱟᱦᱟ ᱯᱚᱨᱚᱵᱽ, ᱥᱟᱨᱡᱚᱢ ᱵᱟᱦᱟ ᱛᱮ ᱵᱟᱦᱟ ᱠᱟᱛᱮ ᱵᱟᱦᱟ ᱯᱚᱨᱚᱵᱽ ᱠᱚ ᱢᱟᱱᱟᱣ ᱠᱮᱫᱟ᱾ ᱱᱚᱣᱟ ᱜᱮ ᱟᱞᱮ ᱫᱚ ᱟᱹᱰᱤ, ᱢᱟᱱᱮ, ᱚᱯᱚᱢᱟᱱ ᱟᱨ ᱫᱩᱠᱡᱚᱱᱚᱠ ᱠᱟᱛᱷᱟ ᱞᱮ ᱢᱮᱛᱟᱣᱟᱜ ᱠᱟᱱᱟ᱾ ᱠᱟᱛᱷᱟ ᱫᱚ ᱱᱚᱣᱟ ᱦᱩᱭᱱᱟ, ᱵᱟᱦᱟ ᱯᱚᱨᱚᱵᱽ ᱫᱚ ᱛᱤᱥ ᱦᱟᱱᱟᱴᱟᱜ ᱪᱟᱸᱫᱳ ᱨᱮᱜᱮ ᱪᱟᱞᱟᱣ ᱯᱟᱨᱚᱢ ᱟᱠᱟᱱᱟ᱾ ᱟᱨ ᱚᱱᱟ ᱯᱚᱨᱚᱵᱽ ᱫᱚ, ᱚᱱᱟ ᱵᱟᱦᱟ ᱯᱚᱨᱚᱵᱽ ᱫᱚ ᱡᱟᱦᱮᱨ ᱛᱷᱟᱱ ᱨᱮ ᱟᱜᱟ ᱯᱩᱡᱟᱹ ᱠᱟᱛᱮ, ᱵᱚᱸᱜᱟ ᱵᱩᱨᱩ ᱥᱮᱣᱟ ᱰᱚᱵᱚᱜ ᱠᱟᱛᱮ, ᱡᱟᱦᱮᱨ ᱮᱨᱟᱣᱟᱜ ᱧᱩᱛᱩᱢ ᱧᱩᱢ ᱩᱭᱦᱟᱹᱨ ᱠᱟᱛᱮ, ᱩᱱᱤ ᱴᱷᱮᱡ ᱵᱤᱱᱛᱤ ᱵᱟᱠᱷᱮᱬ ᱠᱟᱛᱮ ᱵᱟᱦᱟ ᱯᱚᱨᱚᱵᱽ ᱫᱚ ᱟᱛᱟᱝ ᱟᱹᱜᱩᱭᱟ ᱥᱟᱱᱛᱟᱲ ᱦᱚᱲ ᱦᱚᱯᱚᱱ ᱫᱚ᱾ ᱟᱨ ᱚᱱᱟ ᱞᱮᱠᱟᱜᱮ ᱛᱤᱦᱤᱧ ᱵᱟᱦᱟ ᱯᱚᱨᱚᱵᱽ ᱫᱚ ᱡᱚᱵ ᱥᱟᱱᱛᱟᱲ ᱦᱚᱯᱚᱱ ᱱᱚᱣᱟ ᱫᱷᱟᱹᱨᱛᱤ ᱨᱮᱠᱚ ᱵᱩᱥᱠᱩᱫ ᱟᱠᱟᱱᱟ, ᱤᱱ ᱠᱷᱚᱡ ᱜᱮ ᱱᱚᱣᱟ ᱵᱟᱦᱟ ᱯᱚᱨᱚᱵᱽ ᱠᱚ ᱢᱟᱱᱟᱣ ᱟᱹᱜᱩ ᱟᱠᱟᱫᱼᱟ᱾ ᱟᱹᱰᱤ ᱱᱟᱭ ᱟᱨ ᱱᱟᱯᱟᱭ ᱛᱮ ᱵᱚᱸᱜᱟ ᱵᱩᱨᱩ ᱥᱚᱸᱜᱮ ᱱᱚᱣᱟ ᱫᱚ ᱟᱹᱰᱤ ᱡᱚᱱᱚᱲᱟᱣ ᱯᱚᱨᱚᱵᱽ ᱠᱟᱱᱟ, ᱟᱹᱰᱤ ᱥᱚᱠᱛᱤᱥᱟᱞᱤ ᱯᱚᱨᱚᱵᱽ ᱠᱟᱱᱟ᱾ ᱟᱨ ᱱᱚᱣᱟ ᱫᱚ, ᱚᱱᱟ ᱫᱚ ᱟᱹᱰᱤ ᱢᱟᱱᱭᱚᱛᱟ ᱯᱚᱨᱚᱵᱽ ᱠᱟᱱᱟ᱾ ᱱᱚᱣᱟ ᱯᱚᱨᱚᱵᱽ ᱱᱩᱠᱩ ᱤᱥᱟᱹᱭ ᱵᱚᱭᱦᱟ ᱠᱚ ᱚᱠᱟᱴᱟᱜ ᱠᱚ ᱚᱯᱚᱢᱟᱱ ᱠᱮᱫ, ᱱᱚᱣᱟ ᱫᱚ ᱟᱹᱰᱤ ᱟᱞᱮ ᱫᱚ ᱩᱱᱠᱩ ᱢᱟᱱᱮ ᱜᱚᱨᱤᱦᱚᱱᱟ ᱞᱮ ᱮᱢᱟᱣᱟᱠᱚ ᱠᱟᱱᱟ᱾ ᱥᱟᱨᱮᱡᱟᱜ ᱫᱤᱱ ᱨᱮ ᱱᱚᱣᱟ ᱟᱞᱮᱭᱟᱜ ᱵᱟᱦᱟ ᱯᱚᱨᱚᱵᱽ ᱟᱞᱚ ᱠᱚ ᱚᱯᱚᱢᱟᱱ ᱢᱟ᱾ ᱟᱨ ᱡᱩᱫᱤ ᱦᱚᱸ ᱱᱚᱝᱠᱟ ᱠᱚ ᱚᱯᱚᱢᱟᱱᱟ, ᱵᱟᱠᱷᱟᱡ ᱫᱚ ᱟᱞᱮ ᱛᱷᱤᱨ ᱫᱚ ᱵᱟᱞᱮ ᱛᱟᱦᱮᱱᱟ᱾ ᱛᱤᱦᱤᱧ ᱱᱚᱣᱟ ᱵᱟᱦᱟ ᱯᱚᱨᱚᱵᱽ ᱥᱮᱡ ᱠᱷᱚᱡ ᱜᱮ ᱟᱞᱮ ᱢᱤᱫ ᱢᱤᱫ ᱵᱚᱸᱜᱟ ᱵᱩᱨᱩ ᱴᱷᱮᱡ ᱱᱮᱦᱚᱨ ᱡᱚᱦᱟᱨ ᱠᱟᱛᱮ ᱢᱤᱫ ᱵᱟᱨ ᱥᱩᱞᱩᱠ ᱥᱚᱝᱥᱟᱨ ᱪᱟᱞᱟᱣ ᱵᱮᱱᱟᱣ ᱞᱟᱹᱜᱤᱫ ᱟᱞᱮ ᱱᱮᱦᱚᱨ ᱡᱚᱦᱟᱨ ᱞᱮ ᱮᱢᱮᱫ ᱠᱟᱱᱟ᱾ ᱱᱚᱰᱮ ᱠᱷᱚᱡ ᱜᱮ ᱥᱚᱢᱟᱡᱽ ᱨᱮ ᱟᱨ ᱡᱟᱹᱛ ᱨᱮ ᱞᱟᱹᱜᱤᱫ ᱱᱚᱣᱟ ᱢᱤᱫᱴᱮᱡ ᱥᱟᱹᱜᱩᱱ ᱠᱟᱹᱢᱤ ᱦᱚᱨᱟ ᱦᱩᱭᱩᱜ ᱠᱟᱱ ᱛᱟᱞᱮᱭᱟ᱾ সাংবাদিক বন্ধুসকলক সৰ্বপ্ৰথমে তথা অসমবাসী সমূহ আদিবাসী পক্ষীপূজা ৰাইজক জোহাৰ জনাইছোঁ। তো আজি আমাৰ প্ৰেছ ক্লাব বঙাইগাঁৱত আজি আমাৰ দিনজোৰা কেন্দ্ৰীয় কমিটিৰ কাৰ্যনিৰ্বাহক সভা অনুষ্ঠিত হৈ যায় আৰু আমাৰ এই কাৰ্যনিৰ্বাহক সভাত আমাৰ কেইবাটাও, প্ৰায় চাৰিটামান আমাৰ প্ৰস্তাৱ লোৱা হৈছে আৰু আজি সভাত বিশেষকৈ আমি আজি সভাত মানে প্ৰস্তাৱ হোৱাৰ লগতে আমাৰ এই মানে অনুষ্ঠানৰ জৰিয়তে আমি তীব্ৰভাৱে গৰিহণা দিছোঁ যে যোৱাকালি যিহেতু খ্ৰীষ্ট ধৰ্মীয়সকলৰ যোৱাকালি পাস্কা পৰৱ আছিলে, পাস্কা ইষ্টাৰ ছানডে আছিলে, কিন্তু তাতে আমাৰ প্ৰকৃতি পূজক বা আমাৰ চাওতালীসকলৰ যি আমাৰ পৰম্পৰা, হাজাৰ হাজাৰ বছৰত, 5000 বছৰৰ আগতে আমাৰ যিটো বাহা পূজা বা বাহা পৰৱ আমি আমাৰ সেই পূৰ্বপুৰুষসকলে পালন কৰি আহিছে আৰু এইটো প্ৰকৃতিৰ লগত মানে সম্বন্ধ আছে আৰু এইটো জাহেৰ থান, চেগুৰ থান, এই থানৰ লগত জড়িত আছে। তাতেহে এই প্ৰকৃতিক সেৱা অৰ্চনা কৰি এই বাহা পৰৱখন আমাৰ ধুমধামেৰে আৰু এই বাহা তিথিৰ যোগেদি আমি পালন কৰা হয়। ᱛᱚ ᱛᱮᱦᱮᱧ ᱤᱧᱦᱚᱸ ᱟᱹᱫᱤᱵᱟᱹᱥᱤ ᱢᱚᱦᱟᱥᱚᱵᱷᱟ ᱚᱠᱟᱴᱟᱜ ᱠᱚᱢᱤᱴᱤ ᱠᱟᱱᱟ, ᱚᱱᱟ ᱠᱚᱢᱤᱴᱤ ᱨᱮ ᱛᱮᱦᱮᱧ ᱠᱚ ᱥᱟᱶ ᱥᱚᱸᱜᱮ ᱛᱮ ᱟᱨ ᱵᱟᱦᱟ ᱯᱚᱨᱚᱵᱽ ᱤᱧᱟᱹᱜ ᱜᱚᱴᱟ ᱞᱮᱠᱟᱛᱮ ᱜᱚᱴᱟ ᱴᱟᱺᱰᱤ ᱟᱧᱪᱚᱞᱤᱠ ᱠᱚᱢᱤᱴᱤ, ᱰᱤᱥᱴᱨᱤᱠᱴ ᱠᱚᱢᱤᱴᱤ ᱜᱚᱴᱷᱚᱱᱚᱜᱼᱟ᱾ ᱚᱠᱟᱴᱟᱜ ᱥᱤᱞᱯᱷᱟᱝᱜᱩᱲᱤ ᱞᱟᱦᱟ ᱥᱮᱫ ᱨᱮ ᱯᱟᱥᱠᱟ ᱯᱚᱨᱚᱵᱽ ᱠᱚ ᱦᱩᱭ ᱦᱚᱪᱚᱭᱟ ᱠᱷᱨᱤᱥᱴᱟᱱ ᱵᱚᱭᱦᱟ ᱠᱚ, ᱚᱱᱟ ᱫᱚ ᱴᱷᱤᱠ ᱜᱮᱭᱟ᱾ ᱟᱨ ᱚᱱᱟ ᱫᱚ ᱤᱧ ᱢᱟᱱᱱᱚᱛᱟ ᱥᱮ ᱥᱟᱨᱦᱟᱣ ᱤᱧ ᱮᱢᱟ ᱠᱚ ᱠᱟᱱᱟ᱾ ᱢᱮᱱᱠᱷᱟᱱ ᱵᱟᱦᱟ ᱯᱚᱨᱚᱵᱽ ᱚᱱᱟ ᱥᱮᱞᱮᱫ ᱛᱮᱠᱚ ᱥᱮᱞᱮᱫ ᱠᱟᱱᱟ, ᱱᱚᱣᱟ ᱫᱚ ᱵᱷᱟᱵᱽᱱᱟᱡᱚᱱᱚᱠ ᱨᱮᱭᱟᱜ ᱠᱟᱛᱷᱟ ᱠᱟᱱᱟ᱾ ᱠᱟᱨᱚᱱ ᱠᱷᱨᱤᱥᱴᱟᱱ ᱫᱷᱚᱨᱢᱚᱣᱟᱜ ᱫᱚ ᱱᱚᱣᱟ ᱵᱟᱦᱟ ᱯᱚᱨᱚᱵᱽ ᱫᱚ ᱵᱟᱝ ᱠᱟᱱᱟ᱾ ᱵᱟᱦᱟ ᱯᱚᱨᱚᱵᱽ ᱫᱚ ᱥᱟᱱᱛᱟᱲ ᱠᱚᱣᱟᱜ ᱚᱠᱚᱭ ᱫᱚ ᱯᱨᱚᱠᱨᱤᱛᱤ ᱯᱩᱡᱚᱠ ᱠᱚ ᱢᱮᱛᱟ ᱠᱚ ᱠᱟᱱᱟ, ᱟᱨ ᱩᱱᱠᱩᱣᱟᱜ ᱠᱟᱱᱟ᱾ ᱟᱨ ᱵᱟᱦᱟ ᱯᱚᱨᱚᱵᱽ ᱫᱚ ᱡᱟᱦᱮᱨ ᱛᱷᱟᱱ ᱠᱷᱚᱡ ᱠᱚ ᱵᱟᱦᱟ ᱫᱚᱠᱚ ᱟᱛᱟᱝ ᱟᱫᱮᱨᱟ, ᱟᱛᱟᱝ ᱟᱹᱜᱩᱭᱟᱠᱚ, ᱵᱟᱦᱟ ᱠᱚ ᱥᱮᱨᱮᱧᱟ᱾ ᱱᱚᱰᱮ ᱫᱚ ᱵᱚᱸᱜᱟ ᱵᱩᱨᱩ ᱠᱚᱣᱟᱜ ᱠᱟᱛᱷᱟ ᱢᱮᱱᱟᱜᱼᱟ᱾ ᱛᱚ ᱚᱱᱟᱛᱮ ᱠᱷᱨᱤᱥᱴᱟᱱ ᱵᱚᱭᱦᱟ ᱠᱚ ᱱᱚᱣᱟ ᱫᱚ ᱟᱹᱰᱤ ᱟᱸᱴ ᱠᱚ ᱵᱷᱩᱞ ᱠᱟᱜᱼᱟ᱾ ᱟᱨ ᱡᱮᱢᱚᱱ ᱩᱱᱠᱩ ᱵᱷᱩᱞ ᱠᱚ ᱥᱤᱠᱟᱹᱨ ᱢᱟ᱾ ᱛᱮᱦᱮᱧ ᱡᱩᱫᱤ ᱟᱯᱮ ᱯᱮ ᱵᱟᱦᱟ ᱠᱷᱟᱡ, ᱡᱟᱦᱮᱨ ᱛᱷᱟᱱ ᱵᱮᱱᱟᱣ ᱯᱮ, ᱟᱨ ᱚᱸᱰᱮ ᱵᱟᱦᱟ ᱵᱤᱱᱛᱤ ᱯᱮ, ᱵᱟᱦᱟ ᱮᱱᱮᱡ ᱯᱮ, ᱢᱮᱱᱠᱷᱟᱱ ᱚᱱᱟ ᱯᱟᱥᱠᱟ ᱯᱚᱨᱚᱵᱽ ᱥᱮᱞᱮᱫ ᱫᱚ ᱟᱵᱚ ᱫᱚ ᱵᱟᱵᱚᱱ ᱢᱮᱥᱟᱜᱼᱟ᱾